ᱡᱚᱦᱟᱨ ᱜᱮ ᱥᱟᱱᱟᱢ ᱠᱚ᱾ ᱡᱚᱦᱟᱨ ᱜᱮ᱾ ᱟᱨᱚ ᱢᱤᱫᱴᱮᱱ ᱵᱷᱤᱰᱤᱭᱳ ᱨᱮ ᱥᱟᱱᱟᱢ ᱠᱚ ᱥᱟᱹᱜᱩᱱ ᱫᱟᱨᱟᱢ᱾ ᱥᱟᱹᱜᱩᱱ ᱫᱟᱨᱟᱢ᱾ ᱥᱮᱴᱮᱨ ᱦᱮᱡ ᱱᱟᱞᱤᱧ ᱥᱮᱛᱟᱜ ᱨᱮ ᱵᱮᱨᱮᱫ ᱠᱟᱛᱮ᱾ ᱱᱚᱜᱼᱚᱭ ᱯᱮ ᱧᱮᱞ ᱫᱟᱲᱮᱭᱟᱜ ᱠᱟᱱᱟ᱾ ᱪᱟ ᱱᱟᱥᱛᱟ ᱵᱟᱲᱟ ᱠᱟᱛᱮ᱾ ᱪᱟ ᱱᱟᱥᱛᱟ ᱵᱟᱲᱟ ᱠᱟᱛᱮ ᱩᱵ ᱠᱚ ᱤᱱᱠᱟᱹ ᱜᱮ ᱦᱮᱱᱟᱜᱼᱟ᱾ ᱨᱟᱯ ᱨᱟᱯᱟ᱾ ᱥᱤᱨᱢᱤ ᱥᱤᱴᱤ ᱨᱟᱯ ᱨᱟᱯᱟ, ᱢᱟᱱᱮ ᱯᱟᱜᱽᱞᱟ ᱞᱮᱠᱟᱞᱤᱧ ᱧᱮᱞᱚᱜ ᱠᱟᱱᱟ᱾ ᱱᱟᱹᱠᱤᱡ ᱦᱚᱸ ᱵᱟᱹᱞᱤᱧ ᱱᱟᱹᱠᱤᱡ᱾ ᱟᱫᱚ ᱥᱮᱛᱟᱜ ᱯᱟᱭᱟᱨ ᱨᱮ ᱢᱟᱱᱮ ᱠᱤᱪᱷᱩ ᱜᱟᱱ ᱡᱤᱱᱤᱥ ᱤᱫᱤ ᱞᱤᱧ ᱦᱮᱡ ᱟᱠᱟᱱᱟ᱾ ᱡᱤᱱᱤᱥ ᱦᱩᱭᱩᱜ ᱠᱟᱱᱟ ᱱᱤᱢ ᱥᱟᱠᱟᱢ᱾ ᱱᱤᱢ ᱥᱟᱠᱟᱢ ᱤᱫᱤ ᱦᱮᱡ ᱦᱩᱭ ᱟᱠᱟᱱᱟ᱾ ᱱᱤᱢ ᱫᱟᱠᱟ᱾ ᱱᱤᱢ ᱫᱟᱠᱟ ᱦᱟᱸᱜ ᱵᱮᱱᱟᱣ ᱦᱩᱭᱩᱜᱼᱟ ᱥᱮ, ᱚᱱᱟ ᱠᱷᱟᱹᱛᱤᱨ ᱱᱤᱢ ᱥᱟᱠᱟᱢ ᱢᱟᱱᱮ ᱟᱨᱮᱡ ᱦᱩᱭᱩᱜ ᱠᱟᱱᱟ᱾ ᱱᱤᱢ ᱥᱟᱠᱟᱢ ᱚᱱᱟ ᱦᱟᱸᱜ ᱪᱮᱫ ᱪᱤᱠᱟᱹ ᱦᱩᱭᱩᱜᱼᱟ? ᱟᱛᱟ ᱦᱩᱭᱩᱜᱼᱟ᱾ ᱟᱛᱟ ᱦᱩᱭᱩᱜᱼᱟ᱾ ᱤᱱᱟᱹ ᱯᱚᱨᱮ ᱟᱛᱟ ᱠᱟᱛᱮᱫ ᱦᱟᱸᱜ ᱨᱤᱫ ᱜᱩᱸᱰᱟᱹ ᱦᱩᱭᱩᱜᱼᱟ᱾ ᱨᱤᱫ ᱜᱩᱸᱰᱟᱹ ᱠᱟᱛᱮᱫ ᱦᱟᱸᱜ ᱫᱟᱠᱟ ᱨᱮ ᱦᱟᱸᱜ ᱮᱨ ᱦᱩᱭᱩᱜᱼᱟ᱾ ᱟᱫᱽᱣᱟ ᱫᱟᱠᱟ᱾ ᱟᱫᱽᱣᱟ ᱫᱟᱠᱟ ᱨᱮ ᱦᱟᱸᱜ ᱪᱟᱣᱞᱮ ᱫᱟᱠᱟ᱾ ᱮᱨ ᱦᱩᱭᱩᱜᱼᱟ᱾ ᱚᱱᱟ ᱜᱮ ᱦᱟᱸᱜ ᱱᱤᱢ ᱫᱟᱠᱟ ᱵᱚᱱ ᱢᱮᱛᱟᱜ ᱠᱟᱱᱟ᱾ ᱚᱱᱟ ᱵᱚᱸᱜᱟ ᱵᱩᱨᱩ ᱦᱩᱭᱩᱜᱼᱟ, ᱤᱱᱟᱹ ᱯᱚᱨᱮ ᱦᱟᱸᱜ ᱟᱹᱛᱩ ᱦᱚᱲ ᱠᱚ ᱮᱢ ᱦᱩᱭᱩᱜᱼᱟ᱾ ᱟᱫᱚ ᱱᱚᱣᱟ ᱫᱚ ᱦᱟᱸᱜ ᱱᱤᱢ ᱫᱟᱠᱟ᱾ ᱟᱫᱚ ᱦᱚᱭᱚ ᱨᱩᱣᱟᱹᱲ ᱯᱨᱳᱜᱨᱟᱢ ᱡᱟᱦᱟᱸ ᱞᱤᱧ ᱞᱟᱹᱭᱮᱫ ᱛᱟᱦᱮᱸᱫ, ᱚᱱᱮ ᱚᱱᱟ ᱵᱟᱠᱷᱨᱟ ᱜᱮ ᱠᱟᱹᱴᱤᱡ ᱦᱟᱸᱜ ᱪᱷᱩᱴᱟᱹᱣ ᱦᱩᱭ ᱟᱠᱟᱱᱟ᱾ ᱱᱤᱛᱚᱜ ᱯᱟᱱᱛᱮᱭᱮᱫᱼᱟ ᱞᱤᱧ ᱱᱤᱢ ᱫᱟᱨᱮ ᱚᱠᱟ ᱠᱚᱨᱮ ᱦᱮᱱᱟᱜᱼᱟ, ᱟᱨ ᱚᱱᱟ ᱥᱟᱠᱟᱢ ᱛᱮᱫ ᱦᱟᱸᱜ ᱞᱤᱧ ᱤᱫᱤ ᱞᱟᱹᱜᱤᱫᱼᱟ᱾ ᱵᱩᱨᱟᱹ ᱠᱚᱞᱤᱧ ᱟᱹᱜᱩ ᱛᱚᱨᱟ ᱵᱩᱨᱟᱹ ᱠᱚᱞᱤᱧ ᱟᱹᱜᱩ ᱛᱚᱨᱟ ᱠᱟᱜᱼᱟ, ᱚᱱᱟ ᱨᱮ ᱦᱟᱸᱜ ᱤᱫᱤ ᱦᱩᱭᱩᱜᱼᱟ᱾ ᱟᱨ ᱛᱮᱦᱮᱧᱟᱜ ᱥᱤᱰᱩᱞ ᱟᱹᱰᱤ ᱜᱟᱱ ᱢᱮᱱᱟᱜ ᱠᱟᱜᱼᱟ᱾ ᱟᱹᱰᱤ ᱜᱟᱱ, ᱛᱮᱦᱮᱧ ᱫᱚ ᱟᱹᱰᱤ ᱵᱤᱡᱤ᱾ ᱟᱹᱰᱤ ᱵᱤᱡᱤ, ᱟᱹᱰᱤ ᱜᱟᱱ ᱯᱮᱨᱮᱡ ᱚᱱᱟ ᱠᱚ ᱦᱟᱸᱜ ᱞᱤᱧ ᱵᱟᱲᱟᱭ ᱦᱚᱪᱚ ᱯᱮᱭᱟ ᱪᱮᱫ ᱠᱚ ᱦᱟᱸᱜ, ᱪᱮᱫ ᱠᱚ ᱦᱟᱸᱜ ᱠᱟᱹᱢᱤ ᱛᱟᱦᱮᱱ ᱠᱟᱱᱟ᱾ ᱟᱨ ᱱᱚᱜᱼᱚᱭ ᱱᱤᱛᱚᱜ ᱜᱚᱢᱠᱮ ᱛᱟᱵᱚᱱ ᱯᱮ ᱧᱮᱞ ᱫᱟᱲᱮᱭᱟᱭ ᱠᱟᱱᱟ, ᱢᱟᱲᱟᱝ ᱢᱟᱲᱟᱝ ᱛᱮ ᱛᱟᱲᱟᱢ ᱟᱠᱟᱫᱼᱟ, ᱠᱟᱴᱟ ᱠᱟᱹᱴᱤ ᱥᱟᱵ ᱠᱟᱛᱮ᱾ ᱤᱧ ᱫᱚ ᱛᱟᱭᱚᱢ ᱛᱟᱭᱚᱢ ᱛᱮ ᱵᱩᱨᱟᱹ ᱥᱟᱵ ᱠᱟᱛᱮᱧ ᱛᱟᱲᱟᱢ ᱟᱠᱟᱫᱼᱟ᱾ ᱟᱨ ᱪᱮᱞᱮ? ᱱᱚᱜᱼᱚᱭ ᱱᱚᱰᱮᱧ ᱧᱟᱢ ᱠᱟᱜᱼᱟ ᱢᱤᱫᱴᱟᱝ ᱱᱤᱢ ᱫᱟᱨᱮ᱾ ᱤᱱᱟᱹ ᱟᱹᱰᱤ ᱪᱚᱨᱚᱠ ᱥᱟᱠᱟᱢᱟ ᱥᱮ? ᱱᱚᱜᱼᱚᱭ ᱟᱹᱰᱤ ᱪᱚᱨᱚᱠ ᱧᱮᱞᱚᱜ ᱠᱟᱱ ᱫᱚ᱾ ᱟᱪᱪᱷᱟ, ᱢᱤᱫᱴᱟᱝ ᱞᱟᱝ ᱠᱟᱹᱢᱤᱭᱟ᱾ ᱪᱮᱫ? ᱫᱮᱡᱚᱜ ᱟᱢ? ᱵᱟᱝᱟ, ᱫᱮᱡ ᱫᱚ ᱵᱟᱝ, ᱠᱟᱹᱴᱨᱤ ᱞᱟᱝ ᱟᱹᱜᱩᱭᱟ᱾ ᱛᱟᱯᱚᱨᱮ? ᱛᱟᱯᱚᱨᱮ ᱫᱟᱨᱮ ᱜᱮᱞᱟᱝ ᱢᱟᱜ ᱤᱫᱤᱭᱟ᱾ ᱫᱟᱨᱮᱢ ᱢᱟᱜᱟ? ᱦᱳᱭ᱾ ᱟᱫᱚ ᱫᱩᱥᱨᱟᱹ ᱚᱠᱟ ᱠᱷᱚᱱ ᱟᱲᱟᱜᱚᱜᱼᱟ? ᱚᱱᱟ ᱦᱚᱸ ᱠᱟᱛᱷᱟ ᱜᱮ᱾ ᱟᱫᱚ? ᱫᱩᱥᱨᱟᱹ ᱟᱨᱦᱚᱸ ᱥᱟᱠᱟᱢ ᱵᱟᱝ ᱥᱟᱜᱮᱱᱚᱜᱼᱟ, ᱵᱟᱥᱮ? ᱟᱫᱚ? ᱫᱟᱨᱮ ᱫᱚ ᱵᱟᱝ, ᱥᱟᱠᱟᱢ ᱛᱮᱫ ᱞᱟᱝ ᱦᱚᱫ ᱤᱫᱤᱭᱟ᱾ ᱥᱟᱠᱟᱢ ᱛᱮ, ᱟᱫᱚ ᱠᱟᱴᱟ ᱠᱟᱹᱴᱤᱡ ᱟᱹᱜᱩ ᱠᱷᱟᱡ ᱫᱚ ᱫᱟᱹᱣᱞᱤ ᱫᱚ ᱪᱮᱫ ᱫᱚᱨᱠᱟᱨ? ᱵᱟᱝᱟ, ᱟᱫᱚ ᱱᱚᱣᱟ ᱛᱮᱦᱚᱸ ᱜᱮᱫᱚᱜᱼᱟ᱾ ᱱᱚᱰᱮ ᱜᱮ ᱢᱤᱫᱴᱟᱝ ᱫᱟᱨᱮ ᱨᱮᱜᱮ ᱡᱷᱚᱛᱚ ᱦᱩᱭᱩᱜᱼᱟ ᱥᱮ, ᱟᱫᱚ ᱫᱟᱨᱮ ᱜᱮ ᱢᱟᱜ ᱤᱫᱤ ᱥᱟᱱᱟᱧ ᱠᱟᱱᱟ ᱵᱚᱞᱮ᱾ ᱦᱮᱸ᱾ ᱢᱮᱱᱟᱜ ᱟᱠᱟᱫ ᱟᱹᱰᱤ ᱩᱥᱩᱞ ᱩᱥᱩᱞᱟᱜ, ᱠᱤᱱᱛᱩ ᱱᱚᱣᱟ ᱫᱚ ᱯᱷᱮᱰ ᱧᱚᱜ ᱜᱮᱭᱟ, ᱱᱚᱜᱼᱚᱭ ᱠᱟᱴᱟ ᱠᱟᱹᱴᱤᱡ ᱛᱮ ᱥᱮᱴᱮᱨᱚᱜᱼᱟ᱾ ᱪᱤᱠᱟᱹᱭᱟ, ᱥᱮᱴᱮᱨᱚᱜᱼᱟ ᱪᱮᱫ ᱪᱚᱝ? ᱥᱮᱴᱮᱨᱚᱜᱼᱟ? ᱦᱮᱸ? ᱥᱮᱴᱮᱨᱚᱜᱼᱟ᱾ ᱥᱮᱴᱮᱨᱚᱜᱼᱟ ᱥᱮ? ᱢᱟᱥᱮ ᱢᱤᱫᱴᱟᱝ ᱜᱟᱱ ᱵᱟᱹᱠᱩᱵ ᱢᱮ᱾ ᱱᱚᱜᱼᱚᱭ, ᱱᱚᱜᱼᱚᱭ᱾ ᱦᱮᱸ, ᱦᱩᱭᱱᱟ᱾ ᱱᱚᱜᱼᱚᱭ, ᱱᱚᱜᱼᱚᱭ, ᱥᱮᱴᱮᱨ᱾ ᱦᱮᱸ᱾ ᱱᱚᱜᱼᱚᱭ᱾ ᱦᱟᱯᱮ ᱵᱩᱨᱟᱹᱧ ᱤᱭᱟᱹᱭ ᱞᱮᱜᱮ, ᱨᱟᱲᱟᱭ ᱞᱮᱜᱮ᱾ ᱜᱚᱦᱚᱲᱤᱧ ᱜᱚᱲᱚ ᱟᱢᱟ ᱥᱮ? ᱵᱟᱝ, ᱥᱮᱴᱮᱨᱚᱜ ᱠᱟᱱᱟ᱾ ᱥᱮᱴᱮᱨᱚᱜ ᱠᱟᱱᱟ ᱛᱚ᱾ ᱱᱚᱜᱼᱚᱭ᱾ ᱦᱟᱲᱟᱢ ᱦᱟᱲᱟᱢᱟᱜ ᱠᱚᱠᱚ ᱩᱛᱩᱭ ᱛᱮ? ᱦᱮᱸ? ᱚ, ᱩᱛᱩ ᱫᱚ ᱵᱟᱝᱟ, ᱫᱟᱠᱟ᱾ ᱩᱛᱩ ᱫᱚ ᱵᱟᱝᱟ, ᱫᱟᱠᱟ, ᱫᱟᱠᱟ᱾ ᱟᱹᱰᱤ ᱯᱩᱭᱞᱩ ᱫᱷᱟᱣ ᱦᱟᱸᱜ ᱪᱚᱸᱫᱟ ᱦᱩᱭᱩᱜ ᱠᱟᱱᱟ ᱥᱮ, ᱩᱱᱟᱹᱜ ᱵᱟᱞᱟᱝ ᱵᱟᱲᱟᱭ ᱠᱟᱜᱼᱟ ᱥᱮ᱾ ᱢᱟᱱᱮ ᱡᱤᱱᱤᱥ ᱦᱩᱭᱩᱜ ᱠᱟᱱᱟ, ᱯᱩᱭᱞᱩ ᱫᱷᱟᱣ ᱵᱟᱢ ᱪᱚᱸᱫᱟᱭ ᱠᱷᱟᱱ ᱫᱚᱥᱟᱨ ᱫᱷᱟᱣ ᱪᱤᱠᱟᱹᱢ ᱴᱷᱤᱠᱟᱹᱭᱟ? ᱚᱱᱟ ᱠᱷᱟᱹᱛᱤᱨ ᱯᱩᱭᱞᱩ ᱫᱷᱟᱣ ᱫᱚ ᱢᱟᱲᱟᱝ ᱪᱚᱸᱫᱟᱭᱟᱢ, ᱛᱚᱵᱮ ᱛᱚ ᱫᱚᱥᱟᱨ ᱫᱷᱟᱣᱟᱜ ᱠᱟᱛᱷᱟ ᱫᱚᱢ ᱴᱷᱤᱠᱟᱹᱭᱟ᱾ ᱚᱠᱚᱭ ᱦᱚᱸ ᱯᱩᱭᱞᱩ ᱠᱷᱚᱡ ᱫᱚ ᱵᱟᱠᱚ ᱮᱠᱥᱯᱤᱨᱤᱭᱮᱱᱥ ᱠᱚᱣᱟ᱾ ᱯᱩᱭᱞᱩ ᱫᱚ ᱱᱤᱡᱮ ᱛᱮᱜᱮ ᱦᱟᱸᱜ ᱠᱟᱹᱢᱤ ᱪᱷᱩᱴᱟᱹᱣ, ᱤᱱᱟᱹ ᱯᱚᱨᱮ ᱛᱟᱭᱚᱢ ᱛᱮ ᱟᱢ ᱜᱮ ᱦᱟᱸᱜ ᱟᱫᱚ ᱡᱟᱦᱟᱸ ᱛᱤᱥ ᱟᱨ ᱢᱤᱫ ᱦᱚᱲ ᱴᱨᱮᱱᱤᱝ ᱮᱢ ᱮᱢᱟᱭᱟ᱾ ᱮᱢᱟᱭᱟᱢ᱾ ᱱᱚᱣᱟ ᱫᱚ ᱱᱚᱝᱠᱟ ᱯᱟᱨᱟ ᱤᱧᱤᱧ ᱪᱚᱸᱫᱟ ᱞᱮᱜᱼᱟ, ᱱᱚᱝᱠᱟ ᱜᱟᱱ ᱞᱮᱱᱟ ᱥᱮ ᱦᱟᱱᱠᱟ᱾ ᱟᱹᱰᱤ ᱪᱚᱨᱚᱠ ᱫᱟᱠᱟᱜᱼᱟ ᱱᱚᱝᱠᱟ᱾ ᱮᱱᱛᱮ ᱨᱮᱦᱚᱸ ᱟᱹᱞᱤᱧ ᱫᱚᱠᱚ ᱞᱟᱹᱭ ᱠᱟᱜ ᱞᱤᱧᱟ᱾ ᱠᱩᱞᱤ ᱠᱟᱛᱮ ᱟᱹᱰᱤ ᱜᱟᱱ ᱦᱚᱲ ᱞᱤᱧ ᱠᱩᱞᱤ ᱟᱠᱟᱫ ᱠᱚᱣᱟ᱾ ᱠᱩᱞᱤ ᱠᱟᱛᱮ ᱜᱮ ᱦᱟᱸᱜ ᱪᱷᱩᱴᱟᱹᱣ ᱦᱩᱭ ᱟᱠᱟᱱᱟ, ᱡᱮ ᱠᱷᱟᱹᱞᱤ ᱮᱢᱱᱤ ᱛᱮᱫᱚ ᱦᱟᱸᱜ ᱵᱟᱝ ᱪᱷᱩᱴᱟᱹᱣ ᱦᱩᱭ ᱟᱠᱟᱱᱟ᱾ ᱟᱪᱪᱷᱟ᱾ ᱪᱚᱞᱚ, ᱪᱚᱞᱚ, ᱚᱱᱟ, ᱚᱱᱟ᱾ ᱱᱤᱛᱚᱜ ᱛᱟᱨᱯᱚᱨᱮ ᱱᱟᱣᱟ ᱯᱟᱹᱨᱤ, ᱦᱮᱸ? ᱱᱚᱜᱼᱚ ᱱᱟ ᱵᱟᱠᱚ ᱠᱚ ᱤᱧ ᱥᱟᱵᱮᱫ, ᱱᱚᱜᱼᱚ ᱱᱟ, ᱱᱚᱜᱼᱚ ᱱᱟ, ᱱᱚᱜᱼᱚ ᱱᱟ ᱫᱷᱟᱨᱮ᱾ ᱚᱱᱟ ᱠᱟᱴᱟ ᱠᱟᱹᱴᱤᱡ ᱵᱟᱭ ᱧᱩᱨᱩᱜᱼᱟ ᱛᱚ? ᱵᱟᱵᱟᱨᱮ᱾ ᱱᱤᱭᱟᱹ ᱠᱷᱟᱱ ᱜᱮ ᱦᱟᱸᱜ ᱦᱩᱭ ᱜᱚᱫᱚᱜᱼᱟ ᱪᱮᱫ ᱪᱚ᱾ ᱦᱩᱭᱩᱜᱼᱟ, ᱛᱤᱱᱟᱹᱜ ᱟᱫᱚ ᱦᱮᱣᱮᱨᱟᱜᱼᱟ᱾ ᱟᱹᱰᱤ ᱰᱷᱮᱨ ᱠᱷᱟᱱ ᱢᱟ ᱟᱨᱦᱚᱸ ᱦᱮᱣᱮᱨᱚᱜᱼᱟ᱾ ᱦᱮᱸ᱾ ᱤᱧ ᱢᱟ ᱦᱮᱣᱮᱨ ᱠᱷᱟᱹᱛᱤᱨ ᱵᱟᱭ ᱡᱚᱢ ᱥᱟᱱᱟᱧᱟ᱾ ᱠᱤᱱᱛᱩ ᱱᱚᱣᱟ ᱜᱮ ᱤᱭᱟᱹ ᱦᱚᱭᱚ ᱨᱩᱣᱟᱹᱲ ᱫᱚ ᱢᱮᱱ᱾ ᱚ, ᱱᱚᱣᱟ ᱜᱮ ᱢᱮᱱ᱾ ᱢᱮᱱ ᱡᱤᱱᱤᱥ ᱫᱚ ᱱᱚᱣᱟ ᱜᱮ᱾ ᱛᱟᱯᱚᱨᱮ ᱱᱚᱣᱟ ᱢᱟᱱᱮ ᱦᱚᱲᱢᱚ ᱵᱟᱠᱷᱨᱟ ᱦᱚᱸ ᱴᱷᱤᱠ ᱜᱮᱭᱟ, ᱵᱩᱡᱷᱟᱹᱣ᱾ ᱱᱚᱣᱟ ᱱᱤᱢ ᱩᱱᱠᱩ ᱤᱭᱟᱹ ᱠᱚ ᱡᱟᱦᱟᱸ ᱛᱤᱡᱩ ᱠᱚᱠᱚ ᱛᱟᱦᱮᱸ ᱠᱚᱜᱼᱟ, ᱛᱤᱡᱩ ᱠᱚ ᱦᱚᱲᱢᱚ ᱨᱮ ᱚᱠᱚᱭ ᱛᱤᱡᱩ ᱠᱚᱠᱚ ᱛᱟᱦᱮᱱᱟ, ᱡᱷᱚᱛᱚ ᱠᱚ ᱜᱚᱡ ᱪᱟᱵᱟᱜᱼᱟ᱾ ᱵᱚᱨᱥᱟ ᱨᱮ ᱢᱤᱫ ᱫᱮᱠᱷᱟ ᱜᱟᱱ ᱫᱚ ᱡᱚᱢ ᱫᱚᱨᱠᱟᱨ ᱠᱟᱱ ᱜᱮᱭᱟ᱾ ᱢᱟᱱᱮ ᱢᱤᱫᱴᱟᱝ ᱠᱟᱛᱷᱟ ᱵᱟᱹᱧ ᱵᱩᱡᱷᱟᱹᱣ ᱫᱟᱲᱮᱭᱟᱜ ᱠᱟᱱᱟ᱾ ᱪᱮᱫ ᱠᱟᱛᱷᱟ? ᱞᱟᱡ ᱨᱮᱱ ᱛᱤᱡᱩ ᱜᱚᱡ ᱵᱟᱠᱷᱨᱟ ᱡᱩᱫᱤ ᱟᱵᱚ ᱱᱤᱢ ᱥᱟᱠᱟᱢ ᱵᱚᱱ ᱵᱮᱵᱷᱟᱨᱮᱜᱼᱟ, ᱠᱤ ᱱᱤᱢ ᱥᱟᱵᱚᱱ ᱠᱚᱵᱚᱱ ᱚᱡᱚᱜᱮᱜᱼᱟ, ᱦᱚᱲᱢᱚ ᱨᱮᱱ ᱛᱤᱡᱩ ᱠᱚ, ᱢᱟᱱᱮ ᱡᱟᱦᱟᱸ ᱠᱚᱨᱮ ᱜᱷᱟᱣ ᱠᱚᱜᱼᱟ, ᱚᱱᱟ ᱠᱚ ᱥᱟᱯᱷᱟ ᱵᱟᱠᱷᱨᱟ᱾ ᱛᱚᱵᱮ ᱱᱚᱣᱟ ᱥᱟᱠᱟᱢ ᱦᱚᱸᱠᱚ ᱛᱤᱡᱩᱜᱼᱟ, ᱛᱚᱵᱮ ᱩᱱᱠᱩ ᱛᱤᱡᱩ ᱫᱚ ᱛᱤᱱᱟᱹᱜ ᱠᱚ ᱰᱮᱧᱡᱟᱨᱟ, ᱛᱤᱱᱟᱹᱜ ᱯᱟᱵᱟᱨ ᱟᱠᱚ, ᱟᱹᱰᱤ ᱰᱮᱧᱡᱟᱨ᱾ ᱥᱮ ᱵᱟᱝᱟ? ᱥᱟᱠᱟᱢ ᱠᱚ ᱡᱚᱠᱷᱚᱱ ᱠᱚ ᱛᱤᱡᱩᱭᱮᱜᱼᱟ, ᱛᱚᱵᱮ ᱩᱱᱠᱩ ᱛᱤᱡᱩ ᱫᱚ ᱛᱟᱹᱦᱩ ᱠᱚ ᱯᱟᱵᱟᱨᱟ᱾ ᱩᱱᱠᱩ ᱛᱤᱡᱩ ᱠᱷᱚᱡ ᱜᱮ ᱯᱟᱞᱮ ᱨᱟᱱ ᱠᱚᱫᱚ ᱵᱮᱱᱟᱜ ᱠᱟᱱᱟ᱾ ᱦᱳᱭ ᱯᱟᱪᱮ᱾ ᱱᱮᱜᱼᱮ ᱱᱤᱭᱟᱹ, ᱱᱮᱜᱼᱮ ᱱᱤᱭᱟᱹ᱾ ᱦᱳᱭ, ᱦᱳᱭ᱾ ᱛᱤ ᱠᱚ ᱦᱟᱹᱥᱩ ᱪᱟᱵᱟ ᱠᱤᱫᱤᱧᱟ᱾ ᱦᱳᱭ, ᱱᱮᱜᱼᱮ ᱱᱤᱭᱟᱹ ᱛᱮᱫ ᱢᱟ ᱦᱟᱸᱜ ᱤᱱᱟᱹ ᱠᱷᱟᱱ ᱜᱮ ᱦᱩᱭ ᱜᱚᱫᱚᱜᱼᱟ᱾ ᱟᱨ ᱜᱟᱛᱮ ᱠᱚ, ᱱᱤᱛᱚᱜ ᱫᱚ ᱦᱟᱸᱜ ᱞᱤᱧ ᱛᱤᱭᱳᱜ ᱦᱩᱭ ᱠᱮᱜᱼᱟ᱾ ᱢᱟᱥᱮ, ᱧᱮᱞ ᱦᱚᱪᱚ ᱠᱚᱣᱟ ᱞᱟᱝ ᱠᱟᱹᱴᱤᱡ᱾ ᱟᱹᱰᱤ ᱰᱷᱮᱨ ᱫᱚ᱾ ᱵᱟᱯᱟ, ᱟᱹᱰᱤ ᱰᱷᱮᱨ᱾ ᱥᱟᱨᱚᱢ ᱵᱩᱨᱟᱹ᱾ ᱥᱟᱨᱚᱢ ᱵᱩᱨᱟᱹ, ᱚᱱᱟ ᱦᱟᱸᱜ ᱠᱟᱹᱴᱤᱡ ᱱᱤᱛᱚᱜ ᱦᱟᱸᱜ ᱛᱤᱠᱤ ᱦᱩᱭᱩᱜᱼᱟ, ᱛᱤᱠᱤ ᱫᱚ ᱵᱟᱝᱟ, ᱵᱷᱟᱡᱟ ᱦᱩᱭᱩᱜᱼᱟ᱾ ᱠᱚᱨᱦᱟ᱾ ᱥᱩᱱᱩᱢ ᱠᱚ ᱞᱟᱜᱟᱜᱼᱟ ᱥᱮ? ᱠᱚᱨᱦᱟ ᱥᱮ ᱵᱷᱟᱡᱟ? ᱦᱮᱸ? ᱥᱩᱱᱩᱢ ᱠᱚ, ᱵᱩᱞᱩᱝ ᱠᱚ, ᱥᱟᱥᱟᱝ ᱠᱚ? ᱵᱟᱝ ᱞᱟᱜᱟᱜᱼᱟ᱾ ᱠᱚᱨᱦᱟ ᱨᱮᱫᱚ ᱵᱟᱝ ᱞᱟᱜᱟᱜᱼᱟ? ᱱᱤᱢ ᱥᱟᱠᱟᱢ ᱨᱮᱫᱚ ᱵᱟᱝ ᱞᱟᱜᱟᱜᱼᱟ᱾ ᱦᱮᱸ᱾ ᱛᱟᱯᱚᱨᱮ ᱚᱱᱟ ᱦᱟᱸᱜ ᱱᱤᱛᱚᱜ ᱟᱛᱟ ᱠᱟᱛᱮᱫ ᱦᱟᱸᱜ ᱤᱱᱟᱹ ᱯᱚᱨ ᱨᱤᱫ ᱜᱩᱸᱰᱟᱹ ᱦᱩᱭᱩᱜᱼᱟ ᱦᱟᱸᱜ᱾ ᱟᱨ ᱱᱤᱛᱚᱜ ᱫᱚ ᱱᱚᱜᱼᱚᱭ ᱯᱮ ᱧᱮᱞ ᱫᱟᱲᱮᱭᱟᱜ ᱠᱟᱱ ᱛᱟᱵᱚᱱᱟ, ᱡᱳᱨᱥᱳᱨ ᱯᱨᱤᱯᱟᱨᱮᱥᱚᱱ ᱪᱟᱹᱞᱩ ᱟᱠᱟᱱᱟ᱾ ᱯᱩᱨᱟᱹᱢ ᱟᱛᱟᱭᱮᱜᱼᱟ ᱵᱟ? ᱦᱳᱭ᱾ ᱱᱚᱜᱼᱚᱭ ᱫᱟᱹᱛᱟᱹᱱᱤ ᱠᱟᱰᱮᱡ ᱛᱮ᱾ ᱫᱟᱹᱛᱟᱹᱱᱤ ᱠᱟᱰᱮᱡ ᱛᱮᱢ ᱟᱛᱟᱭᱮᱜᱼᱟ᱾ ᱟᱛᱟ ᱛᱟᱭᱚᱢ ᱦᱟᱸᱜ? ᱟᱫᱚ ᱨᱤᱫ ᱦᱩᱭᱩᱜᱼᱟ᱾ ᱥᱚ ᱦᱮᱡ ᱠᱟᱱᱟ᱾ ᱟᱹᱰᱤ ᱠᱚᱲᱟ ᱥᱚ ᱠᱟᱱᱟ, ᱢᱟᱱᱮ ᱫᱟᱠᱟ ᱜᱤᱧ ᱡᱚᱢ ᱩᱛᱟᱹᱨᱮᱫ ᱞᱮᱠᱟᱧ ᱯᱩᱨᱟᱹ ᱱᱤᱢ ᱫᱟᱠᱟ ᱞᱮᱠᱟ ᱜᱮ ᱥᱚ ᱦᱮᱡ ᱮᱱᱟ ᱥᱮ? ᱦᱮᱸ, ᱦᱮᱸ᱾ ᱤᱧ ᱞᱟᱹᱭᱟ ᱚᱠᱟ ᱞᱮᱠᱟ ᱥᱚᱜᱼᱟ᱾ ᱱᱚᱣᱟ ᱢᱟ ᱢᱟᱲᱟᱝ ᱤᱧ ᱠᱷᱟᱸᱡᱚ ᱠᱮᱜᱼᱟ ᱡᱚᱠᱷᱚᱱ, ᱥᱩᱱᱩᱢ ᱜᱮ ᱚᱰᱚᱠ ᱮᱱᱟ ᱥᱮ? ᱚᱱᱠᱟ ᱤᱭᱟᱹ ᱞᱮᱠᱟ᱾ ᱫᱟᱜ, ᱫᱟᱜ, ᱫᱟᱜ᱾ ᱦᱮᱸ, ᱫᱟᱜ, ᱫᱟᱜ᱾ ᱤᱧᱤᱧ ᱞᱟᱹᱭᱮᱜᱼᱟ, ᱢᱟ, ᱱᱚᱣᱟ ᱫᱚ ᱟᱲᱟᱜ ᱠᱚᱨᱦᱟ ᱥᱮ ᱪᱮᱫ? ᱱᱚᱣᱟ ᱫᱚ ᱚᱱᱮ ᱱᱤᱢ ᱥᱩᱱᱩᱢ ᱵᱟᱠᱚ ᱵᱮᱱᱟᱣᱟ, ᱱᱤᱢ ᱥᱩᱱᱩᱢ᱾ ᱚᱱᱟ ᱫᱚ ᱱᱚᱣᱟ ᱦᱚᱸ ᱥᱩᱱᱩᱢ ᱜᱮ ᱫᱚ᱾ ᱞᱟᱹᱭ ᱤᱧ ᱱᱚᱣᱟ ᱫᱚ, ᱤᱧ ᱫᱚ ᱟᱲᱟᱜ ᱜᱤᱧ ᱠᱚᱨᱦᱟᱭᱟ ᱥᱮ ᱪᱮᱫ? ᱠᱚᱱᱯᱷᱤᱭᱩᱡᱽ ᱞᱮᱱ ᱛᱟᱦᱮᱸᱫ᱾ ᱤᱧ ᱜᱟᱱᱚᱜᱼᱟ ᱥᱮ ᱵᱟᱝᱟ, ᱤᱱᱟᱹ ᱯᱚᱨᱮ ᱥᱚ ᱦᱮᱡ ᱮᱱᱟ ᱡᱚᱠᱷᱚᱱ, ᱞᱟᱹᱭ ᱤᱧ ᱵᱟᱝᱟ, ᱜᱟᱱᱚᱜ ᱠᱟᱱᱟ᱾ ᱯᱩᱨᱟᱹ ᱤᱧ ᱦᱚᱸᱧ ᱵᱟᱰᱟᱭ ᱜᱮᱭᱟ᱾ ᱯᱩᱭᱞᱩ ᱫᱷᱟᱣ ᱮᱠᱥᱯᱤᱨᱤᱭᱮᱱᱥ᱾ ᱟᱹᱰᱤ ᱢᱚᱡᱟ ᱵᱩᱡᱷᱟᱹᱜ ᱠᱟᱱᱟ, ᱟᱹᱰᱤ ᱨᱟᱹᱥᱠᱟᱹ ᱦᱚᱸ ᱵᱩᱡᱷᱟᱹᱜ ᱠᱟᱱᱟ᱾ ᱡᱮᱦᱮᱛᱩ ᱱᱤᱡᱮᱛᱮ ᱵᱮᱱᱟᱣ ᱦᱩᱭᱩᱜ ᱠᱟᱱᱟ᱾ ᱫᱟᱠᱟ ᱠᱟᱛᱮ ᱦᱟᱸᱜ ᱵᱚ ᱧᱮᱞ ᱫᱟᱲᱮᱭᱟᱜᱼᱟ ᱚᱠᱟ ᱞᱮᱠᱟ ᱧᱮᱞᱚᱜᱼᱟ᱾ ᱚᱠᱟ ᱞᱮᱠᱟ ᱦᱟᱸᱜ ᱧᱮᱞᱚᱜᱼᱟ᱾ ᱯᱩᱨᱟᱹ ᱟᱲᱟᱜ ᱠᱚᱨᱦᱟ ᱞᱮᱠᱟ᱾ ᱚᱱᱟ ᱦᱟᱺᱰᱤ ᱫᱟᱠᱟ ᱪᱟᱣᱞᱮ ᱠᱚᱠᱚ ᱟᱸᱫᱟᱜ ᱞᱮᱠᱟ᱾ ᱚᱱᱠᱟ ᱜᱮ ᱟᱸᱫᱟᱜ ᱦᱩᱭᱩᱜ ᱠᱟᱱᱟ᱾ ᱡᱳᱨᱥᱳᱨ ᱨᱤᱫ ᱮᱢ ᱪᱷᱩᱴᱟᱹᱣ ᱟᱠᱟᱱᱟ ᱵᱟ? ᱦᱳᱭ᱾ ᱪᱟᱵᱟ ᱜᱚᱫ ᱠᱮᱜ ᱟᱢ ᱥᱮ ᱵᱟᱝ? ᱪᱟᱵᱟ ᱜᱚᱫ ᱠᱮᱜ ᱟᱨ ᱠᱚᱢ ᱧᱚᱜ ᱢᱮᱱᱟᱜ ᱟᱠᱟᱫᱼᱟ᱾ ᱱᱚᱜᱼᱚᱭ ᱟᱨᱦᱚᱸ ᱢᱮᱱᱟᱜᱼᱟ᱾ ᱦᱳᱭ, ᱤᱱᱟᱹ ᱯᱚᱨᱮ ᱟᱨᱦᱚᱸ ᱪᱟᱞᱟᱣ ᱦᱩᱭᱩᱜᱼᱟ᱾ ᱱᱚᱜᱼᱚᱭ ᱯᱮ ᱧᱮᱞ ᱫᱟᱲᱮᱭᱟᱜ ᱠᱟᱱ ᱛᱟᱵᱚᱱᱟ, ᱱᱚᱣᱟ ᱱᱤᱢ ᱟᱲᱟᱜ ᱯᱩᱨᱟᱹ, ᱢᱟᱱᱮ ᱱᱤᱢ ᱥᱟᱠᱟᱢ ᱟᱹᱜᱩ ᱠᱟᱛᱮ, ᱟᱛᱟ ᱠᱟᱛᱮ ᱦᱟᱸᱜ ᱱᱚᱜᱼᱚᱭ ᱟᱛᱟ ᱠᱟᱛᱮ ᱦᱟᱸᱜ ᱱᱚᱜᱼᱚᱭ ᱦᱟᱸᱜ ᱨᱤᱫ ᱜᱩᱸᱰᱟᱹ ᱪᱟᱵᱟ ᱟᱠᱟᱱᱟ᱾ ᱜᱩᱸᱰᱟᱹ ᱯᱚᱨᱮ ᱱᱚᱜᱼᱚᱭ ᱱᱚᱰᱮ ᱟᱨᱦᱚᱸ ᱪᱟᱞᱟ ᱠᱚ ᱫᱚᱦᱚ ᱟᱠᱟᱱᱟ᱾ ᱱᱚᱜᱼᱚ ᱱᱚᱣᱟ ᱪᱟᱞᱟ ᱛᱮ ᱠᱟᱹᱴᱤᱡ ᱪᱟᱞᱟ ᱦᱩᱭᱩᱜᱼᱟ᱾ ᱯᱩᱨᱟᱹ ᱡᱚᱛᱚᱱᱟᱜ ᱨᱮᱰᱤ ᱪᱟᱵᱟ ᱟᱠᱟᱱᱟ᱾ ᱚᱠᱟ ᱞᱮᱠᱟ ᱥᱚ ᱠᱟᱱᱟ? ᱥᱚ ᱵᱤᱰᱟᱹᱣ, ᱡᱤ ᱵᱤᱰᱟᱹᱣ ᱢᱮᱥᱮ᱾ ᱯᱩᱨᱟᱹ? ᱯᱩᱨᱟᱹ ᱫᱟᱠᱟ ᱞᱮᱠᱟ ᱥᱚ ᱠᱟᱱᱟ᱾ ᱯᱩᱨᱟᱹ ᱱᱤᱢ ᱫᱟᱠᱟ ᱞᱮᱠᱟ᱾ ᱯᱩᱨᱟᱹ ᱱᱤᱢ ᱫᱟᱠᱟ ᱞᱮᱠᱟ᱾ ᱱᱚᱣᱟ ᱜᱮ ᱟᱫᱚ ᱪᱮᱛᱟᱱ ᱨᱮᱠᱚ ᱮᱨᱟᱜᱼᱟ᱾ ᱡᱟ ᱦᱩ᱾ ᱵᱟᱵᱟ, ᱢᱟᱱᱮ ᱱᱤᱢ ᱥᱟᱠᱟᱢ ᱨᱮᱱᱟᱜ᱾ ᱱᱤᱢ ᱥᱟᱠᱟᱢ ᱨᱮᱱᱟᱜ ᱫᱟᱠᱟ᱾ ᱱᱚᱣᱟ ᱫᱚ ᱵᱚᱨᱥᱚ ᱠᱚ ᱢᱤᱫ ᱫᱮᱠᱷᱟ ᱜᱟᱱ ᱡᱚᱢ ᱫᱚ ᱫᱚᱨᱠᱟᱨ ᱠᱟᱱ ᱫᱚᱨᱠᱟᱨᱚᱜ ᱠᱟᱱ ᱜᱮᱭᱟ᱾ ᱟᱨ ᱵᱚᱨᱥᱚ ᱜᱤᱫᱽᱨᱟᱹ ᱢᱟᱠᱚ ᱦᱩᱭᱩᱜ ᱠᱟᱱ ᱜᱮᱭᱟ ᱡᱟᱦᱟᱸᱭ ᱚᱲᱟᱜ ᱨᱮᱜᱮ᱾ ᱟᱫᱚ ᱪᱟᱞᱟᱣ ᱠᱟᱛᱮ ᱪᱟᱞᱟᱣ ᱠᱟᱛᱮ ᱡᱚᱢ ᱟᱹᱜᱩ᱾ ᱦᱟᱲᱟᱢ ᱵᱩᱲᱦᱤ ᱠᱚ ᱦᱚᱦᱚ ᱟᱠᱚ ᱫᱚᱠᱚ᱾ ᱚᱱᱠᱟ ᱜᱮ ᱟᱯᱱᱟᱨ ᱦᱚᱸ ᱪᱟᱞᱟᱜ ᱛᱮ ᱡᱚᱢ ᱟᱹᱜᱩᱭ ᱢᱮ ᱵᱟᱥ᱾ ᱤᱧ ᱢᱟ ᱠᱷᱩᱵ ᱦᱮᱣᱟᱨᱤᱧ ᱠᱷᱟᱹᱛᱤᱨ ᱵᱟᱭ ᱡᱚᱢ ᱥᱟᱱᱟᱧᱟ᱾ ᱟᱫᱚ ᱦᱚᱲᱢᱚ ᱞᱟᱹᱜᱤᱫ ᱟᱹᱰᱤ ᱵᱮᱥ ᱥᱮ, ᱠᱚᱢ ᱧᱚᱜ ᱡᱚᱢ ᱫᱚᱨᱠᱟᱨ ᱠᱟᱱ ᱜᱮᱭᱟ᱾ ᱟᱨ ᱡᱚᱢ ᱯᱚᱦᱚᱴ ᱫᱚᱨᱠᱟᱨ ᱠᱟᱱ ᱜᱮᱭᱟ ᱥᱮ᱾ ᱵᱮᱥ ᱡᱤᱱᱤᱥ ᱜᱮᱢ ᱵᱟᱹᱜᱤᱭᱟᱜ ᱠᱷᱟᱱ ᱫᱚ᱾ ᱩᱫ ᱤᱫᱤᱭ ᱢᱮ᱾ ᱡᱟᱹᱯᱤᱫ ᱟᱛᱮ, ᱨᱤᱯᱤᱫ ᱡᱟᱹᱯᱤᱫ ᱟᱛᱮ᱾ ᱱᱚᱣᱟ ᱢᱟ ᱚᱱᱟ ᱯᱩᱭᱞᱩ ᱤᱭᱟᱹ ᱛᱮᱫ ᱦᱮᱣᱮᱨ ᱫᱷᱟᱨᱟ ᱵᱩᱡᱷᱟᱹᱜᱼᱟ᱾ ᱱᱚᱣᱟ ᱢᱟ ᱤᱭᱟᱹ ᱞᱮᱠᱟᱧ ᱵᱩᱡᱷᱟᱹᱣᱮᱫᱼᱟ᱾ ᱪᱮᱫ ᱢᱟᱥᱮ? ᱪᱮᱫ? ᱚᱱᱟ ᱚᱲᱟᱜ ᱠᱚᱠᱚ ᱯᱚᱛᱟᱣ ᱫᱚ ᱦᱮᱸᱫᱮ᱾ ᱦᱮᱸᱫᱮᱧ ᱨᱤᱫᱟᱹᱜ ᱞᱮᱠᱟᱧ ᱵᱩᱡᱷᱟᱹᱣᱮᱫᱼᱟ᱾ ᱱᱚᱜᱼᱚᱭ ᱯᱩᱨᱟᱹ ᱞᱩᱢᱩᱭ ᱞᱩᱢᱩᱭ ᱠᱟᱱᱟ᱾ ᱫᱮ ᱚᱱᱟ ᱪᱟᱞᱟ ᱠᱚ ᱱᱚᱛᱮ ᱛᱟᱞᱟᱝ ᱢᱮ, ᱪᱟᱞᱟᱜ ᱞᱟᱹᱜᱤᱫ ᱞᱟᱝ ᱪᱟᱵᱟ ᱚᱱᱟ ᱨᱤᱫ ᱪᱟᱵᱟ ᱜᱚᱫ ᱠᱟᱜ ᱢᱮ᱾ ᱟᱨ ᱱᱤᱛ ᱫᱚᱢ ᱪᱟᱞᱟᱭ ᱞᱟᱹᱜᱤᱫᱼᱟ ᱵᱟ? ᱦᱳᱭ᱾ ᱴᱷᱤᱠ ᱠᱚᱲᱟ ᱧᱮᱞᱚᱜ ᱠᱟᱱᱟ᱾ ᱱᱚᱜᱼᱚᱭ ᱱᱚᱣᱟ ᱜᱮ ᱦᱟᱸᱜ ᱟᱫᱚ ᱢᱮᱥᱟ ᱦᱩᱭᱩᱜᱼᱟ ᱫᱟᱠᱟ ᱨᱮ᱾ ᱦᱳᱭ᱾ ᱢᱟᱱᱮ ᱦᱟᱸᱜ ᱟᱫᱣᱟ ᱫᱟᱠᱟ ᱨᱮ᱾ ᱟᱫᱣᱟ ᱪᱟᱣᱞᱮ ᱛᱮ ᱦᱟᱸᱜ ᱚᱠᱟ ᱫᱟᱠᱟ ᱵᱮᱱᱟᱜᱼᱟ ᱦᱟᱸᱜ᱾ ᱵᱟᱯᱟ, ᱯᱩᱨᱟᱹ ᱞᱮᱢᱮᱧ ᱪᱟᱵᱟ ᱟᱠᱟᱱᱟ᱾ ᱯᱩᱨᱟᱹ ᱞᱮᱢᱮᱧ᱾ ᱤᱧ ᱢᱟ ᱤᱱᱠᱟᱹ ᱛᱮᱜᱮ ᱢᱮᱥᱟ ᱥᱟᱱᱟᱧ ᱠᱟᱱ ᱛᱟᱦᱮᱸᱫ᱾ ᱦᱮᱸ? ᱤᱱᱠᱟᱹ ᱛᱮ ᱢᱮᱥᱟ ᱛᱮ ᱵᱟᱝ ᱜᱟᱱ ᱠᱚᱜᱼᱟ᱾ ᱨᱤᱫ ᱢᱟ ᱟᱹᱰᱤ ᱞᱩᱢᱟᱹᱧ ᱨᱤᱫ ᱠᱟᱱ ᱛᱟᱦᱮᱸᱫ᱾ ᱜᱩᱸᱰᱟᱹ ᱪᱟᱵᱟ ᱟᱠᱟᱫ ᱛᱟᱦᱮᱸᱫ᱾ ᱤᱱᱠᱟᱹ ᱛᱮ ᱵᱟ? ᱢᱮᱥᱟ ᱫᱚ ᱜᱟᱱ ᱠᱚᱜ ᱜᱮᱭᱟ, ᱟᱫᱚ ᱢᱤᱢᱤᱫᱴᱟᱹᱝ ᱚᱱᱮ ᱠᱟᱲᱮᱡ ᱠᱚ ᱡᱩᱫᱤ ᱡᱚᱢ ᱧᱟᱢᱚᱜᱼᱟ᱾ ᱩᱱᱟᱹᱜ ᱜᱟᱱ ᱯᱨᱚᱥᱮᱥᱤᱝ ᱱᱚᱣᱟ ᱨᱮᱱᱟᱜ ᱦᱚᱸ ᱛᱮᱦᱮᱧ ᱟᱱᱟ ᱯᱩᱭᱞᱩᱧ ᱟᱨ ᱛᱚᱵᱮ ᱵᱟᱲᱟᱭᱟ᱾ ᱚᱱᱮ ᱯᱟᱨᱟ ᱱᱤᱡᱮᱢ ᱫᱟᱠᱟ ᱪᱷᱩᱴᱟᱹᱜ ᱵᱮᱱᱟᱣ ᱵᱚᱨᱚᱛ ᱠᱟᱛᱮᱢ ᱡᱚᱢᱟ᱾ ᱱᱤᱡᱮᱢ ᱪᱷᱩᱴᱟᱹᱜᱼᱟ ᱛᱚᱵᱮᱢ ᱴᱷᱤᱠᱟᱹᱭᱟ, ᱥᱮ ᱵᱟᱝ? ᱩᱱᱫᱤᱱ ᱫᱚ ᱢᱟᱱᱮ ᱟᱭᱳ ᱛᱟᱠᱚ ᱠᱚ ᱵᱮᱱᱟᱣ ᱛᱟᱦᱮᱸᱜᱼᱟ, ᱱᱮᱛᱟᱨ ᱫᱚ ᱟᱵᱚ ᱵᱚᱱ ᱵᱮᱱᱟᱣᱮᱫᱼᱟ᱾ ᱠᱷᱟᱹᱞᱤ ᱤᱭᱟᱹ ᱡᱚᱡᱚᱢ ᱵᱚ ᱪᱟᱞᱟᱜ ᱛᱟᱦᱮᱸᱜ ᱦᱟᱹᱱᱤ ᱱᱟᱹᱭ ᱚᱲᱟᱜ᱾ ᱟᱫᱚ ᱥᱚᱵᱩ ᱫᱤᱱ ᱢᱟ ᱦᱟᱸᱜ ᱟᱭᱳ ᱛᱟᱠᱚ ᱢᱟ ᱵᱟᱠᱚ ᱛᱟᱦᱮᱱᱟ᱾ ᱚᱱᱟ ᱠᱷᱟᱹᱛᱤᱨ ᱟᱯᱱᱟᱨ ᱛᱮᱦᱚᱸ ᱵᱟᱲᱟᱭ ᱫᱚᱨᱠᱟᱨ᱾ ᱱᱮᱛᱟᱨ ᱠᱷᱚᱱ ᱵᱟᱢ ᱴᱷᱤᱠᱟᱹᱭ ᱠᱷᱟᱱ, ᱵᱟᱢ ᱴᱷᱤᱠᱟᱹᱭ ᱠᱷᱟᱱ ᱛᱤᱥᱮᱢ ᱴᱷᱤᱠᱟᱹᱭᱟ? ᱛᱤᱥ, ᱦᱳᱭ᱾ ᱪᱮᱞᱮ ᱜᱚ? ᱦᱮᱸ? ᱪᱮᱫ ᱮᱢ ᱟᱹᱨᱩᱵᱮᱜᱼᱟ ᱩᱱ ᱢᱟᱨᱟᱝ ᱢᱟᱨᱟᱝ ᱫᱚ? ᱪᱷᱩᱴᱟᱹᱣ ᱦᱩᱭ ᱟᱠᱟᱱᱟ᱾ ᱠᱚᱦᱰᱟ ᱥᱮ? ᱠᱚᱦᱰᱟ᱾ ᱚᱢᱨᱤᱛ ᱱᱚᱜᱼᱚᱭ ᱯᱮ ᱧᱮᱞ ᱫᱟᱲᱮᱭᱟᱜ ᱠᱟᱱᱟ ᱛᱤᱱ ᱢᱟᱨᱟᱝ ᱢᱟᱨᱟᱝ ᱟᱜ᱾ ᱢᱟᱱᱮ ᱱᱚᱣᱟ ᱫᱚ ᱪᱮᱫ ᱫᱚ ᱡᱷᱚᱢ ᱡᱷᱚᱢ ᱥᱟᱰᱮ᱾ ᱦᱮᱸ? ᱡᱷᱚᱢ ᱡᱷᱚᱢ᱾ ᱯᱟᱸᱡᱚᱱᱮ ᱥᱟᱢᱵᱟᱣ ᱠᱟᱜ ᱯᱟᱪᱮ? ᱡᱷᱚᱢ ᱡᱷᱚᱢ ᱥᱟᱰᱮ ᱠᱟᱱᱟ ᱚᱱᱟ ᱡᱟᱝ ᱛᱮᱫ᱾ ᱡᱟᱝ ᱠᱟᱱᱟ᱾ ᱱᱚᱜᱼᱚᱭ ᱱᱚᱰᱮ ᱯᱮ ᱧᱮᱞ ᱫᱟᱲᱮᱭᱟᱜ ᱠᱟᱱ ᱛᱟᱵᱚᱱᱟ ᱛᱤᱱᱟᱹᱜ ᱮ ᱵᱟᱵᱟ, ᱱᱚᱣᱟ ᱨᱮ ᱢᱤᱫ ᱵᱟᱹᱞᱛᱤ᱾ ᱦᱮᱸ, ᱢᱤᱫ ᱢᱟᱨᱟᱝ ᱢᱟᱨᱟᱝ ᱦᱟᱱᱮ ᱫᱟᱨᱮ ᱫᱚ᱾ ᱦᱟᱱᱮ ᱨᱚᱦᱚᱭ ᱦᱩᱭ ᱞᱮᱱᱟ᱾ ᱦᱮᱸ᱾ ᱚᱱᱟ ᱫᱟᱨᱮ ᱠᱷᱚᱡ ᱜᱮ ᱛᱤᱭᱳᱜ ᱦᱩᱭᱱᱟ᱾ ᱦᱮᱸ᱾ ᱱᱚᱣᱟ ᱫᱚ ᱟᱹᱲᱩ ᱠᱚ ᱥᱟᱞᱟᱜ, ᱟᱹᱲᱩ ᱟᱨ ᱚᱢᱨᱤᱛ ᱡᱩᱫᱤ ᱢᱤᱫᱴᱟᱝ ᱟᱭᱴᱮᱢ ᱵᱮᱱᱟᱣ ᱦᱩᱭᱩᱜᱼᱟ, ᱦᱟᱺᱰᱤ ᱠᱚ ᱥᱟᱞᱟᱜ ᱪᱟᱠᱷᱱᱟ ᱟᱹᱰᱤ ᱵᱮᱥ ᱜᱟᱱᱚᱜᱼᱟ᱾ ᱟᱹᱰᱤ ᱵᱮᱥ᱾ ᱟᱨ ᱱᱚᱜᱼᱚᱭ ᱱᱚᱛᱮ ᱨᱮ ᱱᱚᱜᱼᱚᱭ ᱦᱩᱲᱩ ᱞᱮ ᱛᱟᱥᱮ ᱟᱠᱟᱜᱼᱟ᱾ ᱚᱱᱟ ᱫᱚ ᱟᱫᱣᱟ᱾ ᱟᱫᱣᱟ ᱦᱩᱲᱩ᱾ ᱟᱫᱣᱟ ᱦᱩᱲᱩ, ᱢᱟᱱᱮ ᱱᱤᱢ ᱫᱟᱠᱟ ᱦᱩᱭᱩᱜᱼᱟ᱾ ᱱᱤᱢ ᱫᱟᱠᱟ ᱦᱩᱭᱩᱜᱼᱟ᱾ ᱚᱱᱟ ᱯᱟᱴᱟᱣ ᱟᱹᱜᱩ ᱠᱟᱛᱮ ᱟᱥᱮ᱾ ᱟᱹᱨᱩᱵ ᱠᱟᱛᱮ ᱟᱫᱚ ᱯᱩᱨᱟᱹᱢ ᱫᱚᱦᱚᱭᱟ᱾ ᱱᱚᱜᱼᱚᱭ ᱛᱤᱱ ᱢᱟᱨᱟᱝ, ᱱᱚᱣᱟ ᱛᱤᱱ ᱡᱤᱞᱤᱧᱟ᱾ ᱢᱟᱱᱮ ᱤᱭᱟᱹ ᱠᱷᱚᱡ, ᱢᱟᱱᱮ ᱩᱲᱤᱥᱥᱟ ᱠᱷᱚᱡ ᱵᱮᱝᱜᱚᱞ, ᱦᱟᱱᱮ ᱠᱳᱞᱠᱟᱛᱟ ᱴᱩ ᱵᱷᱩᱵᱚᱱᱮᱥᱚᱨ, ᱦᱟᱱᱮ ᱛᱤᱱ ᱡᱷᱟᱹᱞᱟ᱾ ᱦᱮᱸ᱾ ᱞᱟᱹᱭᱟᱠᱚ ᱡᱟᱦᱟᱸᱭ ᱫᱚ ᱥᱟᱨᱚ ᱮᱢ ᱠᱟᱛᱮ ᱱᱩᱱ ᱢᱟᱨᱟᱝ ᱢᱟᱨᱟᱝ ᱠᱚ ᱦᱟᱨᱟ ᱵᱤᱱ ᱥᱟᱨᱚ ᱛᱮ᱾ ᱵᱤᱱ ᱥᱟᱨᱚ ᱛᱮ᱾ ᱚᱱᱟ ᱫᱚ ᱚᱱᱛᱮ ᱫᱚ ᱫᱟᱜ ᱫᱷᱟᱨᱮ ᱜᱮᱭᱟ ᱥᱮ᱾ ᱦᱟᱱᱟ ᱜᱟᱸᱰᱨᱟ ᱜᱩᱸᱰᱨᱟ᱾ ᱱᱚᱜᱼᱚᱭ ᱛᱤᱱ ᱰᱷᱟᱵᱚ ᱰᱷᱟᱵᱚ᱾ ᱱᱚᱣᱟ ᱡᱷᱚᱛᱚ ᱠᱷᱚᱡ ᱱᱚᱜᱼᱚᱭ ᱡᱷᱟᱹᱞᱟᱜ, ᱢᱟᱨᱟᱝᱟᱜ, ᱟᱨ ᱡᱷᱚᱛᱚ ᱠᱷᱚᱡ ᱢᱤᱫᱴᱮᱡ ᱦᱩᱰᱤᱧᱟᱜ᱾ ᱱᱩᱠᱩ᱾ ᱩᱱᱤ ᱦᱚᱸ ᱢᱤᱫ ᱩᱛᱩ ᱢᱤᱫ ᱦᱚᱲ ᱫᱚ ᱦᱩᱭᱩᱜᱼᱟ᱾ ᱱᱩᱠᱤᱱ ᱵᱟᱨ ᱵᱚᱭᱦᱟ ᱠᱟᱱᱟ ᱠᱤᱱ᱾ ᱦᱳᱭ᱾ ᱱᱩᱭ ᱫᱚ ᱱᱮᱜᱼᱮ ᱱᱤᱱ ᱢᱟᱨᱟᱝ ᱮᱱᱟᱭ, ᱱᱩᱭ ᱫᱚᱭ ᱢᱟᱨᱟᱝ ᱮᱱᱟᱭ᱾ ᱦᱮᱸ, ᱢᱟᱱᱮ ᱪᱮᱫ ᱪᱤᱠᱟᱹᱛᱮ? ᱠᱷᱟᱹᱛᱤᱨ? ᱦᱮᱸ᱾ ᱱᱩᱭ ᱫᱚ ᱩᱱᱤ ᱫᱚ ᱯᱳᱞᱤᱭᱳ ᱥᱚᱴ ᱟᱭᱳ ᱛᱚᱣᱟ ᱵᱟᱭ ᱧᱩ ᱠᱟᱜᱼᱟ᱾ ᱵᱟᱭ ᱧᱩ ᱠᱟᱜᱼᱟ, ᱦᱟᱹᱱᱤ ᱫᱚ ᱟᱹᱰᱤ ᱰᱷᱮᱨᱮ ᱧᱩ ᱠᱟᱜᱼᱟ᱾ ᱱᱚᱜᱼᱚ ᱱᱚᱝᱠᱟ ᱯᱳᱞᱤᱭᱳ ᱠᱚ ᱵᱟᱠᱚ ᱮᱢ ᱠᱟᱣᱫᱮᱭᱟ᱾ ᱦᱟᱱᱮ ᱡᱚᱱᱢᱚᱜ ᱡᱚᱦᱚᱜ ᱠᱚ ᱮᱢᱟ ᱠᱟᱫᱟ ᱯᱳᱞᱤᱭᱳ, ᱩᱱᱤ ᱵᱟᱠᱚ ᱮᱢ ᱠᱟᱣᱫᱮᱭᱟ᱾ ᱯᱩᱨᱟᱹ ᱢᱤᱫ ᱵᱟᱹᱞᱴᱤ ᱯᱮᱨᱮᱡ ᱜᱚᱫ ᱮᱱᱟ᱾ ᱵᱟᱹᱞᱴᱤ ᱯᱮᱨᱮᱡ, ᱢᱟᱥᱮ ᱧᱮᱞ ᱛᱟᱵᱚᱱ ᱯᱮ᱾ ᱟᱨ ᱩᱛᱩᱢ ᱪᱤᱠᱟᱹᱭᱟ, ᱱᱤᱭᱟᱹ ᱜᱮᱞᱟᱝ ᱜᱷᱟᱱᱴᱤᱭᱟ ᱟᱠᱚ ᱞᱮᱠᱷᱟᱱ ᱜᱮ ᱛᱚ᱾ ᱱᱚᱣᱟ ᱫᱚ ᱪᱟᱠᱷᱱᱟ ᱵᱟᱠᱷᱱᱟ ᱵᱮᱱᱟᱣ ᱦᱩᱭᱩᱜ ᱠᱟᱱᱟ᱾ ᱟᱨ ᱱᱚᱛᱮ ᱨᱮ ᱪᱩᱞᱦᱟᱹ ᱦᱟᱸᱜ ᱮ ᱵᱮᱱᱟᱣ ᱟᱠᱟᱫ ᱛᱟᱵᱚᱱᱟ ᱜᱚᱢᱠᱮ ᱛᱟᱵᱚᱱ, ᱟᱹᱰᱤ ᱰᱷᱟᱸᱵᱚ ᱰᱷᱟᱸᱵᱚ᱾ ᱚᱱᱟ ᱨᱮ ᱪᱚᱸᱫᱟ ᱦᱩᱭᱩᱜᱼᱟ ᱦᱟᱸᱜ ᱫᱟᱠᱟ ᱩᱛᱩ ᱟᱥᱮ᱾ ᱵᱟᱨᱭᱟ ᱪᱩᱞᱦᱟᱹ᱾ ᱪᱩᱞᱦᱟᱹ ᱵᱮᱱᱟᱣ ᱦᱩᱭ ᱟᱠᱟᱱᱟ᱾ ᱡᱚᱛᱚᱱᱟᱜ ᱨᱮᱰᱤ ᱜᱚᱫ ᱟᱠᱟᱱᱟ᱾ ᱨᱮᱰᱤ ᱜᱚᱫ ᱟᱠᱟᱱᱟ᱾ ᱠᱷᱟᱹᱞᱤ ᱦᱚᱲ ᱠᱚᱠᱚ ᱦᱮᱡ ᱮᱱ ᱠᱷᱟᱱ ᱜᱮ᱾ ᱮ ᱜᱚᱢ ᱞᱮᱠᱷᱟᱭᱮᱫᱼᱟ ᱥᱮᱢ ᱪᱤᱠᱟᱹᱭᱮᱫᱼᱟ? ᱦᱮᱸ? ᱞᱮᱠᱷᱟᱭᱮᱫ ᱟᱢ ᱥᱮᱢ ᱪᱤᱠᱟᱹᱭᱮᱫᱼᱟ? ᱵᱟᱝᱟ, ᱥᱟᱭᱤᱰ ᱵᱟᱲᱟᱭᱮᱫ ᱟᱹᱧ᱾ ᱚᱦᱚ᱾ ᱱᱚᱜᱼᱚ ᱱᱚᱣᱟ ᱠᱚ ᱪᱷᱟᱰᱟᱣᱮᱫᱼᱟ ᱵᱟ, ᱰᱟᱹᱨ ᱠᱚ ᱵᱟ᱾ ᱦᱮᱸ᱾ ᱟᱢᱲᱟ ᱵᱤᱞᱤ ᱱᱚᱣᱟ ᱫᱚᱠᱚ ᱞᱟᱹᱭᱟᱜ ᱠᱟᱱᱟ᱾ ᱟᱹᱣᱨᱤ ᱵᱤᱞᱤᱜᱼᱟ, ᱟᱢᱲᱟ᱾ ᱟᱢᱲᱟ ᱠᱟᱱᱟ ᱦᱟᱸᱜ, ᱦᱮᱸ? ᱦᱳᱭ᱾ ᱟᱢᱲᱟ ᱫᱚ ᱟᱵᱚ ᱟᱢᱲᱟ ᱵᱚᱱ ᱢᱮᱛᱟᱜ ᱠᱟᱱᱟ, ᱟᱨᱦᱚᱸ ᱚᱠᱟ ᱥᱮᱫ ᱛᱟᱨ ᱪᱮᱫ ᱠᱚ ᱢᱮᱛᱟᱜᱼᱟ? ᱪᱮᱫ ᱠᱚ ᱞᱟᱹᱭᱟ? ᱦᱮᱸ? ᱤᱧ ᱫᱚ ᱵᱟᱹᱧ ᱵᱟᱲᱟᱭ ᱫᱚ᱾ ᱟᱵᱚ ᱥᱮᱱ ᱚᱠᱟ ᱠᱚ ᱱᱚᱜᱼᱚᱭ ᱯᱮ ᱧᱮᱞ ᱛᱟᱵᱚᱱ ᱟᱢᱲᱟ ᱜᱚᱰᱟ ᱟᱱᱟ ᱡᱟᱱᱟ, ᱚᱱᱮ ᱡᱮ ᱥᱮᱨᱮᱧ ᱵᱟᱹᱱᱩᱜᱼᱟ, ᱱᱚᱜᱼᱚ ᱱᱚᱣᱟ ᱫᱚ ᱟᱢᱲᱟ ᱡᱚᱡᱚ ᱜᱮ ᱵᱩᱡᱷᱟᱹᱜᱼᱟ᱾ ᱟᱫᱚ ᱱᱚᱣᱟ ᱫᱚ ᱦᱟᱸᱜ ᱢᱟᱱᱮ ᱠᱷᱚᱴᱟ ᱟᱭᱴᱮᱢ ᱵᱮᱱᱟᱣ ᱦᱩᱭᱩᱜ ᱞᱟᱹᱜᱤᱫ, ᱢᱟᱱᱮ ᱟᱪᱟᱨ ᱞᱮᱠᱟ ᱦᱟᱸᱜ, ᱪᱟᱹᱴᱱᱤ ᱡᱟᱦᱟᱸ ᱵᱚᱱ ᱢᱮᱛᱟᱜᱼᱟ᱾ ᱪᱟᱹᱴᱱᱤ ᱫᱚ ᱦᱟᱸᱜ ᱵᱚᱱ ᱵᱩᱡᱷᱟᱹᱣ ᱫᱟᱲᱮᱭᱟᱜ ᱠᱟᱱᱟ᱾ ᱱᱚᱣᱟ ᱦᱟᱸᱜ ᱪᱟᱹᱴᱱᱤ ᱵᱮᱱᱟᱣ ᱞᱮᱠᱷᱟᱱ ᱦᱟᱸᱜ ᱠᱟᱹᱴᱤᱡ ᱫᱟᱠᱟ ᱠᱚ ᱥᱟᱞᱟᱜ ᱟᱹᱰᱤ ᱵᱮᱥ ᱵᱩᱡᱷᱟᱹᱜᱼᱟ᱾ ᱡᱟᱦᱟᱸ ᱞᱮᱠᱟ ᱢᱤᱫᱴᱟᱝ ᱡᱤᱞ ᱠᱚ, ᱛᱟᱨᱯᱚᱨᱮ ᱢᱤᱫᱴᱟᱝ ᱜᱷᱟᱸᱴᱚ ᱴᱟᱭᱤᱯ ᱢᱤᱠᱥ ᱢᱤᱫᱴᱟᱝ ᱛᱟᱦᱮᱱᱟ, ᱢᱤᱠᱥ ᱵᱷᱮᱡᱽ᱾ ᱟᱨ ᱢᱤᱫᱴᱟᱝ ᱱᱚᱜᱼᱚᱭ ᱡᱮ ᱪᱟᱹᱴᱱᱤ ᱞᱮᱠᱟ ᱢᱤᱫᱴᱟᱝ ᱛᱟᱦᱮᱱᱟ᱾ ᱱᱚᱜᱼᱚ ᱱᱟ ᱠᱚ ᱚᱪᱚᱜ ᱠᱟᱜ ᱠᱟᱱᱟ᱾ ᱟᱫᱚ ᱚᱱᱟ ᱵᱟᱠᱷᱨᱟ ᱥᱟᱭᱤᱰ ᱛᱤᱧ ᱫᱚᱦᱚᱭᱮᱫᱼᱟ᱾ ᱱᱚᱜᱼᱚᱭ ᱱᱚᱣᱟ ᱟᱭᱴᱮᱢᱴᱟ ᱡᱩᱛ ᱦᱩᱭ ᱟᱠᱟᱱᱟ᱾ ᱟᱢ ᱜᱮᱢ ᱪᱚᱸᱫᱟᱭᱟ ᱥᱮ? ᱦᱮᱸ? ᱟᱢ ᱜᱮ ᱦᱟᱸᱜ ᱮᱢ ᱪᱚᱸᱫᱟᱭᱟ? ᱤᱧ ᱫᱚ ᱮᱴᱟᱜ ᱠᱟᱹᱢᱤ ᱨᱤᱧ ᱵᱮᱥᱛᱚᱜᱼᱟ ᱦᱟᱸᱜ, ᱟᱫᱚ ᱠᱚᱲᱟ ᱠᱚᱜᱮ ᱦᱚᱦᱚ ᱟᱠᱚ ᱛᱟᱵᱚᱱ ᱢᱮ ᱦᱟᱸᱜ᱾ ᱟᱹᱛᱩ ᱨᱮᱱ ᱠᱚᱲᱟ ᱠᱚ? ᱦᱳᱭ, ᱦᱳᱭ᱾ ᱡᱟᱦᱟᱸ ᱜᱮ ᱜᱚᱲᱚ ᱥᱚᱯᱚᱦᱚᱫ᱾ ᱟᱪᱪᱷᱟ, ᱟᱪᱪᱷᱟ᱾ ᱟᱨ ᱤᱧ ᱫᱚ ᱛᱤᱱᱟᱹᱜ ᱤᱧ ᱫᱟᱲᱮᱭᱟᱜᱼᱟ, ᱦᱟᱱᱛᱮ ᱜᱤᱫᱽᱨᱟᱹᱢ ᱥᱟᱢᱵᱲᱟᱣᱟ ᱥᱮ ᱯᱮᱲᱟ ᱦᱚᱲᱮᱢ ᱥᱟᱢᱵᱲᱟᱣ ᱠᱚᱣᱟ ᱥᱮ ᱱᱚᱣᱟᱢ ᱵᱮᱱᱟᱣᱟ᱾ ᱴᱷᱤᱠ, ᱴᱷᱤᱠ, ᱴᱷᱤᱠ᱾ ᱦᱟᱺᱰᱤ ᱵᱚᱰᱚᱡ ᱠᱚ ᱢᱮᱱᱟᱜᱼᱟ᱾ ᱛᱤᱱᱟᱹᱜ ᱠᱟᱹᱢᱤ᱾ ᱱᱚᱣᱟ ᱠᱚᱫᱚ ᱩᱱᱠᱩ ᱠᱚᱜᱮ ᱦᱚᱦᱚ ᱡᱟᱣᱨᱟ ᱟᱠᱚ ᱛᱮ, ᱟᱫᱚ ᱦᱟᱸᱜ ᱵᱮᱱᱟᱣ ᱦᱚᱪᱚ ᱠᱚᱢ ᱵᱩᱡᱷᱟᱹᱣ᱾ ᱟᱨ ᱱᱩᱭ ᱯᱮ ᱧᱮᱞ ᱫᱟᱲᱮᱭᱟᱭ ᱠᱟᱱ ᱛᱟᱵᱚᱱᱟ ᱵᱟᱹᱵᱩ, ᱱᱩᱜᱼᱩ ᱱᱩᱭᱟᱜ ᱠᱟᱹᱢᱤ ᱠᱷᱟᱹᱛᱤᱨ ᱜᱮ ᱩᱱᱟᱹᱜ ᱴᱮᱱᱥᱚᱱ ᱫᱚ, ᱩᱱᱟᱹᱜ ᱥᱟᱢᱟᱱ ᱠᱚᱫᱚ ᱦᱮᱡ ᱟᱠᱟᱱᱟ᱾ ᱟᱹᱰᱤ ᱴᱮᱱᱥᱚᱱ ᱥᱮ᱾ ᱟᱡ ᱫᱚ ᱯᱩᱨᱟᱹ ᱛᱷᱤᱨ ᱛᱷᱟᱨᱮ ᱜᱤᱛᱤᱡ ᱠᱟᱜ ᱯᱩᱨᱟᱹ ᱠᱚᱭᱚᱜ ᱵᱟᱲᱟᱭᱮᱫᱼᱟ᱾ ᱯᱩᱨᱟᱹ ᱠᱚᱭᱚᱜ ᱵᱟᱲᱟᱭᱮᱫᱼᱟ᱾ ᱟᱨᱟᱢᱮ ᱵᱩᱡᱷᱟᱹᱣᱮᱫᱼᱟ ᱟᱨ ᱤᱧ ᱞᱟᱹᱜᱤᱫ ᱠᱚ ᱠᱚᱥᱴᱚᱜ ᱠᱟᱱᱟ ᱦᱚᱲ᱾ ᱱᱩᱜᱼᱩ ᱱᱩᱭᱟᱜ ᱠᱟᱹᱢᱤ ᱠᱷᱟᱹᱛᱤᱨ ᱜᱮ ᱡᱚᱛᱚᱱᱟᱜ ᱴᱮᱱᱥᱚᱱ ᱦᱟᱛᱟᱣ ᱦᱩᱭᱩᱜ ᱠᱟᱱᱟ᱾ ᱠᱷᱟᱹᱞᱤ ᱦᱚᱲ ᱠᱚ ᱦᱤᱡᱩᱜ ᱢᱟ ᱦᱟᱸᱜ, ᱚᱠᱟ ᱞᱮᱠᱟ ᱠᱚ ᱦᱚᱵᱚᱨ ᱵᱟᱲᱟᱭᱟ, ᱦᱟᱹᱱᱤ ᱠᱷᱚᱡ ᱱᱟᱹᱭ, ᱱᱟᱹᱭ ᱠᱷᱚᱡ ᱦᱟᱹᱱᱤ᱾ ᱟᱢ ᱜᱮ ᱦᱚᱯᱚᱱ ᱦᱚᱯᱚᱱ ᱜᱤᱫᱽᱨᱟᱹ᱾ ᱢᱟᱨᱠᱮᱴᱤᱝ ᱠᱚ ᱡᱚᱛᱚ ᱪᱟᱵᱟ ᱟᱠᱟᱱᱟ, ᱵᱟᱹᱠᱤ ᱛᱟᱦᱮᱸᱭᱮᱱᱟ᱾ ᱦᱚᱲ ᱦᱮᱡ ᱮᱱ ᱠᱷᱟᱱ ᱜᱮ, ᱯᱮᱲᱟ ᱦᱚᱲ ᱠᱚ ᱦᱮᱡ ᱮᱱ ᱠᱷᱟᱱ ᱜᱮ ᱦᱩᱭᱮᱱ ᱛᱟᱢᱟ᱾ ᱵᱟᱯᱟ, ᱵᱟᱯᱟ, ᱵᱟᱯᱟ᱾ ᱟᱹᱰᱤ ᱛᱷᱤᱨ᱾ ᱯᱩᱨᱟᱹᱭ ᱛᱷᱤᱨ ᱟᱠᱟᱱᱟᱭ ᱱᱤᱛ ᱫᱚ᱾ ᱟᱨ ᱨᱟᱜ ᱠᱟᱜᱼᱟ ᱡᱩᱫᱤ ᱵᱟᱵᱟ ᱢᱤᱫ ᱜᱷᱚᱱᱴᱟ ᱨᱮᱱᱟᱜ᱾ ᱱᱤᱛ ᱫᱚ ᱟᱭᱳᱣᱟᱜ ᱠᱚᱞᱮ ᱨᱮ ᱢᱮᱱᱟᱭ ᱫᱚ, ᱚᱱᱟ ᱠᱷᱟᱹᱛᱤᱨ ᱠᱩᱥᱤ ᱵᱩᱡᱷᱟᱹᱣᱮᱫᱼᱟᱭ᱾ ᱦᱮᱸ, ᱠᱩᱪᱤ᱾ ᱴᱷᱤᱠ ᱜᱮ ᱛᱟᱵᱚᱱ, ᱱᱚᱣᱟ ᱵᱷᱤᱰᱤᱭᱳ ᱫᱚ ᱱᱚᱛᱮ ᱨᱮᱜᱮ ᱢᱩᱪᱟᱹᱫ ᱦᱩᱭᱩᱜ ᱠᱟᱱᱟ ᱦᱟᱸᱜ᱾ ᱟᱨ ᱢᱤᱫᱴᱮᱱ ᱵᱷᱤᱰᱤᱭᱳ ᱨᱮᱵᱚᱱ ᱧᱮᱯᱮᱞᱟ, ᱢᱟᱱᱮ ᱦᱚᱭᱚ ᱨᱩᱣᱟᱹᱲ ᱵᱷᱤᱰᱤᱭᱳ, ᱥᱮ ᱪᱮᱫ? ᱦᱳᱭ, ᱦᱳᱭ᱾ ᱦᱚᱭᱚ ᱨᱩᱣᱟᱹᱲ ᱵᱷᱤᱰᱤᱭᱳ ᱠᱚᱢᱯᱞᱤᱴ ᱵᱚᱱ ᱧᱮᱞ ᱫᱟᱲᱮᱭᱟᱜᱼᱟ᱾ ᱢᱟ ᱮᱱᱠᱷᱟᱱ ᱢᱩᱪᱟᱹᱫ ᱨᱮ ᱥᱟᱱᱟᱢ ᱠᱚ ᱵᱟᱹᱵᱩ ᱯᱟᱥᱴᱟ ᱠᱷᱚᱡ ᱟᱨ ᱟᱹᱞᱤᱧ ᱯᱟᱥᱴᱟ ᱠᱷᱚᱡ ᱟᱨ ᱵᱤᱴᱤ ᱯᱟᱥᱴᱟ ᱠᱷᱚᱡ ᱜᱚᱰ ᱡᱚᱦᱟᱨ᱾ ᱜᱚᱰ ᱡᱚᱦᱟᱨ᱾